ᱡᱚᱞᱯᱟᱭᱜᱩᱲᱤ ᱨᱮ ᱦᱚᱞᱟ ᱛᱟᱦᱮᱸ ᱠᱟᱱᱟ ᱚᱵᱷᱤᱥᱮᱠ ᱵᱮᱱᱟᱨᱡᱤᱭᱟᱜ ᱪᱟ ᱠᱚᱨᱢᱤᱭᱟᱹ ᱠᱚ ᱟᱛᱮ ᱢᱤᱫ ᱠᱟᱹᱢᱤ ᱦᱚᱨᱟ, ᱡᱟᱦᱟᱸ ᱨᱮ ᱟᱡᱟᱜ ᱫᱟᱢᱟᱱ ᱠᱟᱛᱷᱟ ᱠᱚ ᱞᱟᱹᱭ ᱥᱚᱫᱚᱨ ᱠᱮᱫᱟ᱾ ᱟᱨ ᱪᱟ ᱠᱚᱨᱢᱤ ᱠᱚ ᱞᱟᱹᱜᱤᱫ ᱛᱮ ᱱᱟᱣᱟ ᱯᱟᱹᱣᱲᱤ ᱞᱟᱦᱟᱭᱟ ᱚᱵᱷᱤᱥᱮᱠ ᱵᱮᱱᱟᱨᱡᱤ᱾ ᱫᱟᱨᱟᱭ ᱠᱟᱱ ᱫᱤᱱ ᱨᱮ 31 ᱡᱟᱱᱩᱣᱟᱨᱤ ᱢᱩᱫᱽ ᱨᱮᱜᱮ ᱡᱟᱦᱟᱸ ᱛᱤᱱᱟᱹᱜ ᱪᱟ ᱵᱟᱜᱟᱱ ᱨᱮᱱ ᱠᱟᱹᱢᱤᱭᱟᱹ ᱠᱚ ᱢᱮᱱᱟᱜ ᱟᱠᱟᱫ ᱠᱚᱣᱟ, 3 ᱞᱟᱠᱷ ᱠᱷᱚᱱ ᱦᱚᱸ ᱵᱟᱹᱲᱛᱤ ᱠᱟᱹᱢᱤᱭᱟᱹ, ᱩᱱᱠᱩ ᱠᱚ ᱞᱟᱹᱜᱤᱫ ᱛᱮ ᱟᱭᱰᱮᱱᱴᱤᱴᱤ ᱠᱟᱨᱰ ᱮ ᱵᱮᱱᱟᱣ ᱦᱚᱪᱚᱭᱟ᱾ ᱟᱨ ᱱᱚᱣᱟ ᱞᱟᱹᱜᱤᱫ ᱛᱮ ᱟᱨᱦᱚᱸ ᱫᱟᱨᱟᱭ ᱠᱟᱱ ᱫᱤᱱ ᱨᱮ ᱩᱱᱠᱩ ᱡᱟᱛᱮ ᱠᱟᱹᱣᱰᱤ ᱨᱮᱱᱟᱜ ᱡᱟᱦᱟᱸ ᱛᱤᱱᱟᱹᱜ ᱟᱱᱟᱴ ᱮᱴᱠᱮᱴᱚᱬᱮ ᱢᱮᱱᱟᱜ ᱟᱠᱟᱫᱟ, ᱚᱱᱟ ᱫᱟᱨᱟᱭ ᱠᱟᱱ ᱫᱤᱱ ᱨᱮ ᱞᱚᱜᱚᱱᱮ ᱥᱚᱞᱦᱮᱭᱟ ᱢᱮᱱᱛᱮ ᱟᱥ ᱮ ᱮᱢᱟᱜ ᱠᱚᱣᱟ᱾ ᱡᱚᱞᱯᱟᱭᱜᱩᱲᱤ ᱡᱮᱞᱟ ᱨᱮᱱᱟᱜ ᱢᱟᱞᱵᱟᱡᱟᱨ ᱨᱮ ᱴᱤᱮᱢᱥᱤ ᱨᱮᱱ ᱥᱚᱨᱵᱚᱵᱷᱟᱨᱚᱛᱤᱭᱚ ᱥᱟᱫᱷᱟᱨᱚᱱ ᱥᱚᱢᱯᱟᱫᱚᱠ ᱚᱵᱷᱤᱥᱮᱠ ᱵᱮᱱᱟᱨᱡᱤ ᱪᱟᱞᱟᱣ ᱞᱮᱱ ᱛᱟᱦᱮᱸᱱ ᱟᱨ ᱚᱸᱰᱮ ᱢᱤᱫᱴᱟᱝ ᱪᱟ ᱥᱨᱚᱢᱤᱠ ᱥᱚᱢᱟᱵᱮᱥ ᱨᱮ ᱥᱮᱞᱮᱫ ᱞᱮᱱᱟᱭ᱾ ᱚᱱᱟ ᱥᱚᱵᱷᱟ ᱠᱷᱚᱱ ᱚᱵᱷᱤᱥᱮᱠ ᱵᱮᱱᱟᱨᱡᱤ 3,83,000 ᱪᱟ ᱥᱨᱚᱢᱤᱠ ᱠᱚ ᱞᱟᱹᱜᱤᱫ ᱟᱭᱰᱮᱱᱴᱤ ᱠᱟᱨᱰ ᱛᱮᱭᱟᱨ ᱨᱮᱱᱟᱜ ᱮ ᱟᱨᱫᱟᱥ ᱠᱮᱫᱟ ᱥᱨᱚᱢ ᱢᱚᱱᱛᱨᱤ ᱴᱷᱮᱱ, ᱟᱨ ᱡᱟᱛᱮ ᱱᱚᱣᱟ ᱟᱭᱰᱮᱱᱴᱤ ᱠᱟᱨᱰ ᱠᱚ 3 ᱪᱟᱸᱫᱚ ᱢᱩᱫᱽ ᱨᱮᱜᱮ ᱛᱮᱭᱟᱨᱚᱜ ᱢᱟ, ᱚᱱᱟ ᱵᱟᱵᱚᱫ ᱛᱮᱦᱚᱸᱭ ᱞᱟᱹᱭ ᱟᱠᱟᱫᱟ᱾ ᱥᱟᱶᱛᱮ 1 ᱥᱮᱯᱴᱮᱢᱵᱚᱨ ᱠᱷᱚᱱ ᱥᱟᱱᱟᱢ ᱯᱨᱚᱵᱷᱤᱰᱮᱱᱴ ᱯᱷᱟᱱᱰ ᱨᱮᱱᱟᱜ ᱡᱮᱞᱟ ᱚᱯᱷᱤᱥ ᱥᱟᱢᱟᱝ ᱨᱮ ᱦᱩᱞᱥᱟᱹᱭ ᱨᱮᱱᱟᱜ ᱠᱟᱛᱷᱟ ᱦᱚᱸᱭ ᱢᱮᱛᱟᱦᱟᱜ ᱠᱚᱣᱟ ᱪᱟ ᱥᱨᱚᱢᱤᱠ ᱠᱚ᱾ ᱡᱩᱫᱤ ᱵᱟᱝ ᱦᱩᱭᱩᱜᱼᱟ, ᱛᱟᱦᱚᱞᱮ ᱠᱷᱟᱱ ᱵᱤᱡᱮᱯᱤ ᱵᱤᱫᱷᱟᱭᱚᱠ ᱢᱮᱱᱟᱜ ᱠᱚᱣᱟ ᱟᱨ ᱵᱟᱝ ᱵᱤᱡᱮᱯᱤ ᱥᱟᱝᱥᱚᱫ ᱢᱮᱱᱟᱜ ᱠᱚᱣᱟ, ᱩᱱᱠᱩᱣᱟᱜ ᱚᱲᱟᱜ ᱡᱟᱛᱮ ᱠᱚ ᱜᱷᱮᱨᱟᱣ ᱢᱟ ᱥᱟᱫᱷᱟᱨᱚᱱ ᱦᱚᱲ ᱠᱚ, ᱚᱱᱟ ᱵᱟᱵᱚᱫ ᱛᱮᱦᱚᱸᱭ ᱞᱟᱹᱭ ᱥᱚᱫᱚᱨ ᱠᱮᱫᱟ ᱚᱵᱷᱤᱥᱮᱠ ᱵᱮᱱᱟᱨᱡᱤ᱾ ᱥᱟᱶᱛᱮ ᱛᱮᱦᱮᱧ ᱚᱵᱷᱤᱥᱮᱠ ᱵᱮᱱᱟᱨᱡᱤ ᱠᱮᱱᱫᱨᱚ ᱥᱚᱨᱠᱟᱨ ᱛᱮᱨᱟᱝ ᱠᱟᱛᱮ ᱦᱚᱸ ᱟᱹᱰᱤ ᱟᱭᱢᱟ ᱠᱟᱛᱷᱟᱭ ᱞᱟᱹᱭ ᱟᱠᱟᱫᱟ᱾ ᱪᱟ ᱥᱨᱚᱢᱤᱠ ᱠᱚᱣᱟᱜ ᱯᱤᱮᱯᱷ ᱤᱫᱤ ᱠᱟᱛᱮ ᱦᱚᱸ ᱛᱮᱦᱮᱧ ᱠᱟᱛᱷᱟᱭ ᱞᱟᱹᱭ ᱟᱠᱟᱫᱟ᱾ ᱩᱱᱤ ᱞᱟᱹᱭ ᱟᱠᱟᱫᱟᱭ, ᱪᱟ ᱥᱨᱚᱢᱤᱠ ᱠᱚᱣᱟᱜ ᱯᱤᱮᱯᱷ ᱵᱟᱝ ᱡᱟᱣᱨᱟᱜ ᱠᱟᱱᱟ᱾ ᱵᱤᱡᱮᱯᱤ ᱛᱮᱨᱟᱝ ᱠᱟᱛᱮ ᱚᱵᱷᱤᱥᱮᱠ ᱵᱮᱱᱟᱨᱡᱤ ᱛᱮᱦᱮᱧᱟᱜ ᱠᱟᱹᱢᱤ ᱦᱚᱨᱟ ᱠᱷᱚᱱᱮ ᱞᱟᱹᱭ ᱟᱠᱟᱫᱟ, ᱵᱤᱡᱮᱯᱤ ᱡᱟᱦᱟᱸ ᱠᱚ ᱞᱟᱹᱭᱟ ᱚᱱᱟ ᱵᱟᱝ ᱠᱚ ᱠᱟᱹᱢᱤᱭᱟ, ᱢᱮᱱᱠᱷᱟᱱ ᱴᱤᱮᱢᱥᱤ ᱡᱟᱦᱟᱸ ᱠᱟᱛᱷᱟ ᱠᱚ ᱮᱢᱚᱜᱼᱟ ᱚᱱᱟ ᱫᱚᱠᱚ ᱠᱚᱨᱟᱣᱟ᱾ ᱟᱨ ᱢᱚᱢᱚᱛᱟ ᱵᱮᱱᱟᱨᱡᱤ ᱫᱟᱨᱟᱭ ᱠᱟᱱ ᱫᱤᱱ ᱨᱮ ᱪᱟ ᱥᱨᱚᱢᱤᱠ ᱠᱚ ᱞᱟᱹᱜᱤᱫ ᱛᱮ ᱟᱨᱦᱚᱸ ᱟᱹᱰᱤ ᱟᱭᱢᱟ ᱯᱨᱚᱠᱚᱞᱯᱚ ᱠᱚᱭ ᱟᱹᱜᱩᱭᱟ ᱢᱮᱱᱛᱮ ᱞᱟᱹᱭ ᱚᱵᱷᱤᱥᱮᱠᱟ᱾ मैंने बात किया है और मैंने जब मेरे पास ये खबर पहुंचा, मैंने मुख्यमंत्री से खुद बात किया। मुख्यमंत्री ने एक बार में डायरेक्शन दे दिया है लॉ मिनिस्टर को कि आने वाले 6 महीने के अंदर 50 बच्चों का क्रेश बनेगा, जिसमें 50-50 बच्चे रहेंगे पूरा चा बागान इलाका में। अब कोई माँ को बच्चों को कंधे में उठाकर चाय पत्ती उठाने के लिए जाने के लिए मजबूरी सहना नहीं पड़ेगा। ये मेरा वादा है आपको। एक एक क्रेश में 50-50 बच्चे रहेंगे। तो 2500 बच्चों का रहने का इंतजाम, बाद में अगर जरूरत पड़ेगा उसको हम लोग बढ़ाएंगे भी, 50 को 60 भी करेंगे, 70 भी करेंगे, 100 भी करेंगे, लेकिन 6 महीना के अंदर, अभी सितंबर है, अक्टूबर, नवंबर, दिसंबर, जनवरी, फरवरी, मार्च, 31 मार्च तक आपके 50 क्रेच बन जाएगा। ये वादा आज मैं आपको यहां से करके जाता हूं कि भाई, चाय बागान में क्रेच अगर बन रहा है तो प्राइमरी हेल्थ सेंटर भी बनेगा और 6 महीना के अंदर बनेगा। ऐसा नहीं कि 2 साल, ऐसा नहीं कि 4 साल, ऐसा नहीं कि 5 साल, 6 महीना का समय मांग रहा हूं। ᱩᱱᱤ ᱞᱟᱹᱭ ᱟᱠᱟᱫᱟᱭ, ᱫᱟᱨᱟᱭ ᱠᱟᱱ ᱫᱤᱱ ᱨᱮ ᱪᱟ ᱥᱩᱱᱫᱚᱨᱤ ᱯᱨᱚᱠᱚᱞᱯᱚ ᱦᱚᱸ ᱦᱤᱡᱩᱜᱼᱟ ᱪᱟ ᱵᱟᱜᱟᱱ ᱨᱮᱱ ᱦᱚᱲ ᱠᱚ ᱞᱟᱹᱜᱤᱫ ᱛᱮ, ᱟᱨ ᱥᱟᱶᱛᱮ ᱚᱸᱰᱮ ᱦᱮᱞᱛᱷ ᱥᱮᱱᱴᱟᱨ, ᱱᱟᱯᱟᱭ ᱧᱩ ᱫᱟᱜ ᱨᱮᱱᱟᱜ ᱵᱮᱵᱚᱥᱛᱷᱟ ᱦᱚᱸ ᱦᱟᱛᱟᱣ ᱦᱩᱭᱩᱜᱼᱟ ᱯᱚᱱᱚᱛ ᱥᱚᱨᱠᱟᱨ ᱯᱟᱦᱴᱟ ᱠᱷᱚᱱ᱾ ᱟᱨ ᱥᱟᱱᱟᱢ ᱦᱮᱞᱛᱷ ᱥᱮᱱᱴᱟᱨ ᱠᱚᱨᱮ ᱜᱮ ᱢᱤᱫᱴᱟᱝ ᱠᱟᱛᱮ ᱮᱢᱵᱩᱞᱮᱱᱥ ᱮᱢ ᱨᱮᱱᱟᱜ ᱠᱟᱛᱷᱟ ᱦᱚᱸᱭ ᱞᱟᱹᱭ ᱟᱠᱟᱫᱟ᱾ ᱟᱨ ᱱᱚᱣᱟ ᱠᱚ ᱞᱟᱹᱜᱤᱫ ᱛᱮ ᱚᱵᱷᱤᱥᱮᱠ ᱵᱟᱱᱟᱨᱡᱤ ᱪᱟ ᱥᱨᱚᱢᱤᱠ ᱠᱚ ᱴᱷᱮᱱ 6 ᱪᱟᱸᱫᱚ ᱨᱮᱱᱟᱜ ᱚᱠᱛᱚᱭ ᱠᱷᱚᱡ ᱟᱠᱟᱱᱟ᱾ ᱩᱱᱤ ᱞᱟᱹᱭ ᱟᱠᱟᱫᱟᱭ, ᱟᱡ 2 ᱪᱟᱸᱫᱚ ᱨᱮ ᱢᱤᱫ ᱫᱷᱟᱣ ᱱᱚᱨᱛᱷ ᱵᱮᱝᱜᱚᱞ ᱮ ᱦᱤᱡᱩᱜᱼᱟ᱾